I went, I have gone. I made, I have made. I lost, I have lost. ᱛᱚ ᱱᱚᱣᱟ ᱡᱮ ᱵᱟᱨ ᱨᱚᱠᱚᱢᱟᱜ ᱡᱟᱦᱟᱸ ᱥᱮᱱᱴᱮᱱᱥ ᱤᱧ ᱢᱮᱱᱫᱟ, ᱛᱚ ᱚᱱᱟ ᱨᱮᱱᱟᱜ ᱰᱤᱯᱷᱟᱨᱮᱱᱥ ᱫᱚ ᱪᱮᱫ ᱠᱟᱱᱟ, ᱛᱮᱦᱮᱧ ᱪᱚᱞᱚ ᱵᱚᱱ ᱪᱮᱫ ᱞᱮᱜᱮ ᱛᱮᱦᱮᱧᱟᱜ ᱠᱞᱟᱥ ᱨᱮ᱾ ᱪᱚᱞᱚ, ᱪᱚᱞᱚ ᱮᱱᱠᱷᱟᱱ ᱵᱚᱱ ᱧᱮᱞ ᱞᱮᱜᱮ᱾ I lost my keys yesterday. I have lost my keys. ᱱᱚᱣᱟ ᱵᱟᱨᱭᱟ ᱥᱮᱱᱴᱮᱱᱥ ᱨᱮ ᱪᱮᱫ ᱰᱤᱯᱷᱟᱨᱮᱱᱥ ᱠᱟᱱᱟ? I lost and I have lost. Basically ᱱᱚᱰᱮ ᱫᱚ ᱞᱚᱥᱴ ᱦᱩᱭᱩᱜ ᱠᱟᱱᱟ ᱵᱷᱟᱨᱵ, ᱵᱷᱟᱨᱵ ᱥᱮ ᱠᱨᱤᱭᱟ ᱥᱮ ᱠᱟᱱᱣᱟ᱾ ᱛᱚ ᱞᱚᱥᱴ ᱟᱨ ᱱᱚᱰᱮ ᱦᱚᱸ ᱞᱚᱥᱴ ᱜᱮ ᱢᱮᱱᱟᱜᱼᱟ᱾ ᱞᱚᱥ ᱦᱩᱭᱩᱜ ᱠᱟᱱᱟ ᱯᱨᱮᱡᱮᱱᱴ ᱴᱮᱱᱥ ᱨᱮ ᱛᱟᱦᱮᱱ ᱠᱟᱱᱟ ᱟᱨ ᱞᱚᱥᱴ ᱦᱩᱭᱩᱜ ᱠᱟᱱᱟ ᱯᱟᱥᱴ ᱴᱮᱱᱥ ᱨᱮ᱾ ᱛᱚ ᱱᱚᱣᱟ ᱦᱚᱸ ᱯᱟᱥᱴ ᱴᱮᱱᱥ ᱨᱮ ᱣᱟᱨᱰ ᱵᱚᱱ ᱧᱮᱞ ᱮᱫᱟ ᱮᱱᱰ ᱱᱚᱰᱮ ᱦᱚᱸ ᱢᱮᱱᱟᱜᱼᱟ, ᱵᱟᱴ ᱤᱱ ᱮᱠᱪᱩᱣᱟᱞ ᱱᱚᱣᱟ ᱫᱚ ᱵᱟᱱᱟᱨ ᱫᱚ ᱯᱟᱥᱴ ᱴᱮᱱᱥ ᱨᱮ ᱵᱟᱹᱱᱩᱜ ᱟᱹᱱᱤᱡ᱾ ᱢᱤᱫᱴᱟᱝ ᱯᱟᱥᱴ ᱴᱮᱱᱥ ᱨᱮ ᱢᱮᱱᱟᱜᱼᱟ ᱟᱨ ᱢᱤᱫᱴᱟᱝ ᱫᱚ ᱦᱩᱭᱩᱜ ᱠᱟᱱᱟ ᱯᱨᱮᱡᱮᱱᱴ ᱯᱟᱨᱯᱷᱮᱠᱴ ᱴᱮᱱᱥ ᱠᱟᱱᱟ᱾ This is past indefinite ᱥᱮ ᱥᱤᱢᱯᱚᱞ ᱯᱟᱥᱴ ᱵᱚᱱ ᱞᱟᱹᱭ ᱫᱟᱲᱮᱭᱟᱜ ᱠᱟᱱᱟ, ᱟᱨ ᱱᱚᱣᱟ ᱫᱚ ᱦᱩᱭᱩᱜ ᱠᱟᱱᱟ ᱯᱨᱮᱡᱮᱱᱴ ᱯᱟᱨᱯᱷᱮᱠᱴ ᱴᱮᱱᱥ᱾ ᱯᱷᱚᱨᱢ ᱫᱚ ᱪᱮᱫ ᱠᱟᱱᱟ? ᱯᱷᱚᱨᱢ ᱫᱚ ᱦᱩᱭᱩᱜ ᱠᱟᱱᱟ ᱥᱟᱵᱡᱮᱠᱴ ᱥᱟᱶ ᱡᱟᱦᱟᱸ ᱵᱷᱟᱨᱵ ᱛᱟᱦᱮᱱ ᱠᱟᱱᱟ, ᱚᱱᱟ ᱵᱷᱟᱨᱵ ᱫᱚ V2 forms ᱨᱮ ᱛᱟᱦᱮᱱ ᱠᱟᱱᱟ᱾ V2 ᱢᱟᱱᱮ ᱥᱤᱢᱯᱞᱤ ᱢᱤᱫᱴᱟᱝ ᱯᱟᱥᱴ ᱴᱮᱱᱥ ᱨᱮ ᱛᱟᱦᱮᱱ ᱠᱟᱱᱟ᱾ ᱟᱨ ᱱᱚᱰᱮ ᱫᱚ ᱡᱟᱦᱟᱸ ᱯᱮᱴᱟᱨᱱ ᱠᱟᱱᱟ, ᱱᱚᱣᱟ ᱫᱚ ᱥᱟᱵᱡᱮᱠᱴ ᱥᱟᱶ ᱢᱤᱫᱴᱟᱝ ᱦᱮᱵ ᱵᱟ ᱦᱮᱡ ᱛᱟᱦᱮᱱ ᱠᱟᱱᱟ, ᱮᱱᱰ ᱚᱱᱟ ᱥᱟᱶ V3 form ᱛᱟᱦᱮᱱ ᱠᱟᱱᱟ᱾ V3 means ᱫᱚ ᱦᱩᱭᱩᱜ ᱠᱟᱱᱟ ᱯᱟᱥᱴ ᱯᱟᱨᱴᱤᱥᱤᱯᱟᱞ ᱯᱷᱚᱨᱢ᱾ ᱛᱚ ᱯᱟᱥᱴ ᱯᱟᱨᱴᱤᱥᱤᱯᱟᱞ ᱯᱷᱚᱨᱢ ᱱᱚᱰᱮ ᱦᱩᱭ ᱠᱟᱱᱟ᱾ ᱛᱚ ᱱᱚᱣᱟ ᱫᱚ ᱱᱤᱛᱚᱜ ᱫᱚ ᱥᱤᱜᱱᱤᱯᱷᱤᱠᱮᱱᱥ ᱪᱮᱫ, ᱪᱮᱫ ᱞᱟᱹᱜᱤᱫ ᱚᱠᱟ ᱡᱟᱭᱜᱟ ᱨᱮᱵᱚᱱ ᱵᱮᱵᱚᱦᱟᱨ ᱫᱟ? ᱯᱮᱴᱟᱨᱱ ᱢᱟᱵᱚᱱ ᱵᱩᱡᱽ ᱠᱮᱜᱼᱟ᱾ ᱡᱤᱱᱤᱥ ᱫᱚ ᱦᱩᱭᱩᱜ ᱠᱟᱱᱟ, ᱡᱚᱠᱷᱚᱱ ᱥᱤᱢᱯᱞᱤ ᱵᱷᱟᱨᱵ ᱥᱟᱶ ᱱᱚᱣᱟ ᱢᱤᱫᱴᱟᱝ ᱯᱟᱥᱴ ᱯᱷᱚᱨᱢ ᱨᱮ ᱛᱟᱦᱮᱱ ᱠᱟᱱᱟ ᱡᱟᱦᱟᱸ ᱵᱷᱟᱨᱵ, ᱚᱱᱟ ᱫᱚ ᱢᱤᱫᱴᱟᱝ ᱴᱟᱭᱤᱢ ᱞᱤᱢᱤᱴᱮᱰ ᱦᱩᱭᱩᱜ ᱠᱟᱱᱟ᱾ ᱴᱟᱭᱤᱢ ᱞᱤᱢᱤᱴᱮᱰ ᱢᱮᱱᱫᱚ ᱚᱱᱟ ᱫᱚ ᱚᱞᱨᱮᱰᱤ ᱦᱩᱭ ᱠᱟᱱᱟ, ᱛᱮᱦᱮᱧ ᱥᱮᱛᱟᱜ ᱨᱮ, ᱦᱚᱞᱟ ᱦᱩᱭ ᱫᱟᱲᱮᱭᱟᱜᱼᱟ, ᱞᱟᱦᱟᱛᱮ ᱦᱩᱭ ᱠᱟᱱᱟ᱾ ᱢᱤᱱᱥ ᱱᱚᱣᱟ ᱚᱱᱟ ᱥᱟᱶ ᱡᱟ ᱜᱷᱚᱴᱚᱱᱟ ᱛᱟᱦᱮᱱ ᱠᱟᱱᱟ, ᱚᱱᱟ ᱥᱟᱶ ᱫᱚ ᱱᱤᱛᱚᱜ ᱠᱳᱱᱳ ᱥᱤᱜᱱᱤᱯᱷᱤᱠᱮᱱᱥ ᱵᱟᱹᱱᱩᱜᱼᱟ, ᱠᱳᱱᱳ ᱨᱮᱞᱮᱵᱷᱮᱱᱥ ᱵᱟᱹᱱᱩᱜᱼᱟ, ᱚᱱᱟ ᱫᱚ ᱢᱩᱪᱟᱹᱫ ᱟᱠᱟᱱᱟ᱾ ᱛᱚ ᱴᱟᱭᱤᱢ ᱢᱤᱫᱴᱟᱝ ᱞᱤᱢᱤᱴᱮᱰ ᱛᱟᱦᱮᱱ ᱠᱟᱱᱟ, ᱚᱱᱟ ᱫᱚ ᱯᱟᱥᱴ ᱨᱮ ᱢᱤᱫᱴᱟᱝ ᱴᱟᱭᱤᱢ ᱞᱤᱢᱤᱴᱮᱰ ᱛᱟᱦᱮᱱ ᱠᱟᱱᱟ, ᱦᱩᱭ ᱟᱠᱟᱱᱟ, ᱚᱱᱟᱴᱟᱜ ᱡᱤᱱᱤᱥ ᱯᱷᱤᱞᱤᱝ ᱛᱟᱦᱮᱱ ᱠᱟᱱᱟ᱾ ᱮᱱᱰ ᱡᱟᱦᱟᱸ ᱮᱠᱥᱮᱱ ᱛᱟᱦᱮᱱ ᱠᱟᱱᱟ, ᱟᱨ ᱚᱱᱟ ᱮᱠᱥᱮᱱ ᱦᱚᱸ ᱢᱩᱪᱟᱹᱫ ᱩᱛᱟᱹᱨ ᱟᱠᱟᱱᱟ᱾ ᱴᱟᱭᱤᱢ ᱵᱩᱡᱷᱟᱹᱣ ᱦᱚᱪᱚ ᱞᱟᱹᱜᱤᱫ ᱫᱚ ᱱᱚᱰᱮ ᱭᱮᱥᱴᱟᱨᱰᱮ ᱛᱟᱦᱮᱸ ᱫᱟᱲᱮᱭᱟᱜᱼᱟ, ᱞᱟᱥᱴ ᱦᱩᱭ ᱫᱟᱲᱮᱭᱟᱜᱼᱟ, ᱱᱚᱝᱠᱟᱱᱟᱜ ᱣᱟᱨᱰ ᱛᱟᱦᱮᱱᱟ, last day, last morning, yesterday, day before, ᱱᱚᱝᱠᱟᱱᱟᱜ ᱣᱟᱨᱰᱥ ᱠᱚ ᱛᱟᱦᱮᱸ ᱫᱟᱲᱮᱭᱟᱜᱼᱟ, ᱡᱟᱦᱟᱸ ᱫᱟᱨᱟᱭ ᱛᱮᱫᱚ ᱵᱩᱡᱷᱟᱹᱜ ᱠᱟᱱᱟ ᱡᱮ ᱚᱱᱟ ᱮᱠᱥᱮᱱ ᱨᱮᱱᱟᱜ ᱢᱤᱫᱴᱟᱝ ᱴᱟᱭᱤᱢ ᱛᱟᱦᱮᱱ ᱠᱟᱱᱟ, ᱴᱟᱭᱤᱢ ᱞᱤᱢᱤᱴᱮᱰ᱾ ᱛᱚ ᱱᱚᱰᱮ ᱫᱚ ᱭᱮᱥᱴᱟᱨᱰᱮ ᱛᱟᱦᱮᱸ ᱠᱟᱱᱟ᱾ ᱮᱱᱰ Action is already completed. I lost my keys yesterday. ᱤᱧᱤᱧ ᱵᱟᱰᱟᱭᱟ, ᱵᱩᱡᱷᱟᱹᱣ ᱟᱠᱟᱫ ᱟᱹᱧ ᱡᱮ ᱤᱧᱟᱹᱜ ᱠᱤ ᱫᱚ, ᱪᱟᱵᱤ ᱠᱚᱫᱚ ᱛᱤᱨᱤᱧ ᱟᱫ ᱟᱠᱟᱫ, ᱛᱤᱥᱤᱧ ᱟᱫ ᱟᱠᱟᱫ, ᱦᱚᱞᱟ ᱜᱤᱧ ᱟᱫ ᱟᱠᱟᱫ, ᱴᱷᱤᱠ ᱜᱮᱭᱟ? ᱱᱚᱣᱟ ᱫᱚ ᱡᱤᱱᱤᱥ ᱯᱩᱨᱟᱹ ᱠᱷᱟᱛᱟᱢ᱾ ᱵᱟᱴ ᱚᱱᱟ ᱥᱮᱢ ᱥᱮᱱᱴᱮᱱᱥ ᱜᱮ ᱡᱩᱫᱤ ᱱᱚᱝᱠᱟ ᱠᱟᱛᱮ ᱡᱟᱦᱟᱸᱭ ᱞᱟᱹᱭᱟᱭ, I have lost my keys, okay, I have, ᱦᱚᱸᱜᱼᱚ ᱱᱚᱰᱮ ᱡᱮ ᱯᱟᱨᱯᱷᱮᱠᱴ ᱴᱮᱱᱥ ᱛᱟᱦᱮᱱ ᱠᱟᱱᱟ, ᱯᱟᱨᱯᱷᱮᱠᱴ ᱴᱮᱱᱥ ᱵᱩᱡᱷᱟᱹᱣ ᱟᱵᱚᱱ ᱪᱤᱠᱟᱹᱛᱮ? Have, has, ᱦᱮᱰ, ᱱᱚᱣᱟ ᱛᱟᱦᱮᱸ ᱞᱮᱱᱠᱷᱟᱱ ᱜᱮ ᱯᱟᱨᱯᱷᱮᱠᱴ ᱵᱩᱡᱷᱟᱹᱜᱼᱟ᱾ ᱦᱮᱵᱷ ᱟᱨ ᱦᱮᱡ ᱫᱚ ᱦᱩᱭᱩᱜ ᱠᱟᱱᱟ ᱯᱨᱮᱡᱮᱱᱴ ᱴᱮᱱᱥ ᱞᱟᱹᱜᱤᱫ, ᱟᱨ ᱯᱟᱥᱴ ᱵᱩᱡᱷᱟᱹᱣ ᱦᱚᱪᱚ ᱞᱟᱹᱜᱤᱫ ᱫᱚ ᱦᱮᱰ ᱛᱟᱦᱮᱱ ᱠᱟᱱᱟ᱾ ᱱᱚᱣᱟ ᱫᱚ ᱦᱩᱭᱩᱜ ᱠᱟᱱᱟ ᱱᱳ ᱞᱤᱢᱤᱴᱮᱰ ᱴᱟᱭᱤᱢ᱾ ᱛᱤᱨᱮ ᱦᱩᱭ ᱠᱟᱱᱟ, ᱳᱠᱮ, ᱚᱱᱟ ᱫᱚ ᱵᱟᱵᱚᱱ ᱵᱩᱡᱷᱟᱹᱣ ᱮᱫᱟ᱾ ᱱᱤᱛᱚᱜ ᱪᱮᱫ ᱪᱤᱠᱟᱹ ᱦᱩᱭᱩᱜ ᱠᱟᱱᱟ, ᱵᱟᱝ ᱦᱩᱭᱩᱜ ᱠᱟᱱᱟ, ᱢᱤᱫᱴᱮᱱ ᱴᱟᱭᱤᱢ ᱨᱤᱞᱮᱴᱮᱰ ᱣᱟᱨᱰᱥ ᱫᱚ ᱵᱟᱝ ᱛᱟᱦᱮᱸ ᱠᱟᱱᱟ, ᱱᱳ ᱥᱤᱜᱱᱤᱯᱷᱤᱠᱮᱱᱴ ᱴᱟᱭᱤᱢ ᱞᱤᱢᱤᱴᱮᱥᱚᱱᱥ ᱱᱚᱰᱮ᱾ ᱥᱮᱠᱮᱱᱰ ᱦᱩᱭᱩᱜ ᱠᱟᱱᱟ, ᱡᱟᱦᱟᱸ ᱫᱚ ᱢᱮᱱᱞᱤ ᱤᱢᱯᱚᱨᱴᱮᱱᱴ, ᱱᱚᱣᱟ ᱠᱷᱚᱱ ᱱᱚᱣᱟ ᱵᱷᱮᱜᱟᱨ ᱞᱟᱹᱜᱤᱫ ᱡᱟᱦᱟᱸ ᱤᱢᱯᱚᱨᱴᱮᱱᱴ ᱠᱟᱱᱟ, ᱚᱱᱟ ᱫᱚ ᱦᱩᱭᱩᱜ ᱠᱟᱱᱟ, ᱱᱚᱣᱟ ᱡᱮᱢᱚᱱ ᱠᱟᱹᱢᱤ ᱢᱩᱪᱟᱹᱫ ᱩᱛᱟᱹᱨ ᱦᱩᱭ ᱠᱟᱱᱟ, ᱱᱚᱣᱟ ᱫᱚ ᱦᱩᱭᱩᱜ ᱠᱟᱱᱟ ᱠᱟᱹᱢᱤ ᱢᱩᱪᱟᱹᱫ ᱫᱚ ᱢᱩᱪᱟᱹᱫ ᱟᱠᱟᱱᱟ, ᱵᱟᱴ ᱚᱱᱟ ᱨᱮᱱᱟᱜ ᱮᱯᱷᱮᱠᱴ ᱡᱟᱦᱟᱸ ᱛᱟᱦᱮᱸ ᱠᱟᱱᱟ, ᱡᱟᱦᱟᱸ ᱮᱯᱷᱮᱠᱴ ᱦᱩᱭᱩᱜ ᱠᱟᱱᱟ, ᱚᱱᱟ ᱫᱚ ᱱᱤᱛ ᱱᱟ, ᱱᱤᱛ ᱦᱚᱧ ᱵᱩᱡᱷᱟᱹᱣ ᱮᱫᱟ᱾ ᱳᱠᱮ, ᱪᱮᱫ ᱞᱮᱠᱟ? I have lost my keys. ᱛᱤᱨᱮᱧ ᱟᱫ ᱟᱠᱟᱫ ᱵᱟᱹᱧ ᱵᱟᱰᱟᱭ, ᱜᱚᱴᱟᱧ ᱪᱟᱵᱤ ᱵᱟᱲᱟᱭ, ᱱᱤᱛᱚᱜ ᱤᱧ ᱯᱟᱸᱡᱟ ᱵᱟᱲᱟᱭᱮᱫᱟ᱾ ᱪᱟᱵᱤ ᱫᱚ ᱟᱫ ᱟᱠᱟᱱᱟ, ᱵᱟᱰᱟᱭ ᱫᱟᱹᱧ, ᱚᱱᱟ ᱡᱟᱦᱟᱸ ᱠᱟᱹᱢᱤ ᱛᱟᱦᱮᱸ ᱠᱟᱱᱟ, ᱟᱫ ᱨᱮᱱᱟᱜ ᱠᱟᱹᱢᱤ, ᱚᱱᱟ ᱫᱚ ᱦᱩᱭ ᱩᱛᱟᱹᱨ ᱟᱠᱟᱱᱟ, ᱵᱟᱴ ᱚᱱᱟ ᱨᱮᱱᱟᱜ ᱡᱟᱦᱟᱸ ᱥᱤᱜᱱᱤᱯᱷᱤᱠᱮᱱᱥ, ᱪᱟᱵᱤ ᱡᱮ ᱟᱫ ᱟᱠᱟᱱᱟ, ᱚᱱᱟ ᱦᱚᱭᱛᱤᱧ ᱯᱟᱸᱡᱟᱭᱮᱫᱟ ᱱᱤᱛᱚᱜ, ᱵᱟᱝᱠᱷᱟᱱ ᱚᱱᱟ ᱠᱷᱟᱹᱛᱤᱨ ᱤᱧᱟᱹᱜ ᱱᱤᱛᱚᱜ ᱯᱨᱚᱵᱞᱮᱢ ᱦᱩᱭᱩᱜ ᱠᱟᱱᱟ᱾ ᱛᱚ ᱚᱱᱟ ᱜᱷᱚᱴᱱᱟ ᱥᱟᱶ ᱱᱤᱛᱚᱜ ᱡᱟᱦᱟᱸ ᱦᱩᱭᱩᱜ ᱠᱟᱱᱟ, ᱚᱱᱟ ᱠᱟᱱᱮᱠᱴᱮᱰ ᱛᱟᱦᱮᱱ ᱠᱟᱱᱟ᱾ ᱛᱚ this is past, sorry, present perfect tense. Action is completed, but its impact is felt in the present. ᱱᱤᱛᱚᱜ ᱚᱱᱟ ᱨᱮᱱᱟᱜ ᱯᱷᱤᱞᱤᱝ ᱦᱩᱭᱩᱜ ᱠᱟᱱᱟ᱾ ᱱᱚᱣᱟ ᱫᱚ ᱢᱩᱪᱟᱹᱫ ᱩᱛᱟᱹᱨ ᱟᱠᱟᱱᱟ, ᱱᱚᱣᱟ ᱫᱚ ᱢᱩᱪᱟᱹᱫ ᱟᱠᱟᱱᱟ, ᱵᱟᱴ ᱯᱷᱤᱞᱤᱝ ᱫᱚ ᱱᱤᱛᱚᱜ ᱢᱮᱱᱟᱜᱼᱟ᱾ ᱪᱚᱞᱚ, ᱚᱱᱠᱟ ᱜᱮ ᱟᱨ ᱢᱤᱫᱴᱟᱝ ᱮᱠᱡᱟᱢᱯᱚᱞ ᱵᱚᱱ ᱧᱮᱞ ᱞᱮᱜᱮ᱾ They went to the market last Monday. ᱪᱟᱞᱟᱣᱮᱱ ᱡᱟᱦᱟᱸ ᱢᱟᱱᱰᱮ ᱛᱟᱦᱮᱸ ᱠᱟᱱᱟ, ᱪᱟᱞᱟᱣᱮᱱ ᱥᱳᱢᱵᱟᱨ ᱡᱟᱦᱟᱸ ᱛᱟᱦᱮᱸ ᱠᱟᱱᱟ, ᱩᱱ ᱚᱠᱛᱚ ᱩᱱᱠᱩ ᱫᱚ ᱵᱟᱡᱟᱨ ᱠᱚ ᱪᱟᱞᱟᱣ ᱞᱮᱱᱟ᱾ ᱪᱟᱞᱟᱣ ᱞᱮᱱᱟ ᱠᱚ, they went, ᱪᱟᱞᱟᱣ ᱞᱮᱱᱟ ᱠᱚ᱾ ᱳᱠᱮ, ᱞᱮᱱᱟ ᱠᱚ, ᱨᱩᱣᱟᱹᱲ ᱠᱚ ᱦᱮᱡ ᱟᱠᱟᱱᱟ, ᱡᱚᱛᱚ ᱠᱤᱪᱷᱩ ᱜᱮ ᱦᱩᱭ ᱟᱠᱟᱱᱟ᱾ ᱛᱚ that is the significance. Went ᱫᱚ ᱦᱩᱭᱩᱜ ᱠᱟᱱᱟ ᱜᱳ ᱨᱮᱱᱟᱜ V2 form. ᱜᱳ ᱦᱩᱭᱩᱜ ᱠᱟᱱᱟ present form, V1 form, V2 form ᱫᱚ ᱦᱩᱭᱩᱜ ᱠᱟᱱᱟ ᱯᱟᱥᱴ ᱯᱷᱚᱨᱢ ᱥᱮ ᱣᱮᱱᱴ᱾ ᱮᱱᱰ ᱱᱚᱣᱟ ᱡᱟᱭᱜᱟ ᱨᱮ ᱚᱱᱟ ᱣᱮᱱᱴ ᱨᱮᱱᱟᱜ ᱜᱮ ᱜᱚᱱ ᱵᱚᱱ ᱧᱮᱞ ᱮᱫᱟ, ᱵᱟᱴ ᱜᱚᱱ ᱫᱚ ᱯᱟᱥᱴ ᱫᱚ ᱵᱟᱝ ᱠᱟᱱᱟ, ᱜᱚᱱ ᱫᱚ ᱦᱩᱭᱩᱜ ᱠᱟᱱᱟ ᱯᱟᱥᱴ ᱯᱟᱨᱴᱤᱥᱤᱯᱟᱞ ᱯᱷᱚᱨᱢ᱾ ᱛᱚ ᱦᱮᱵᱷ ᱦᱮᱡ ᱛᱟᱦᱮᱸ ᱞᱮᱱᱠᱷᱟᱱ ᱜᱮ ᱱᱚᱰᱮ ᱫᱚ V3 form ᱜᱮ ᱦᱟᱛᱟᱣᱟᱭ᱾ ᱛᱚ ᱰᱤᱯᱷᱟᱨᱮᱱᱥ ᱫᱚ ᱪᱮᱫ ᱠᱟᱱᱟ? ᱫᱮ ᱣᱮᱱᱴ ᱦᱩᱭᱩᱜ ᱠᱟᱱᱟ ᱪᱟᱞᱟᱣ ᱞᱮᱱᱟ ᱠᱚ, ᱠᱚᱢᱯᱞᱤᱴ ᱩᱛᱟᱹᱨ ᱠᱟᱱᱟ ᱠᱟᱹᱢᱤ᱾ ᱱᱚᱣᱟ ᱫᱚ ᱦᱩᱭᱩᱜ ᱠᱟᱱᱟ ᱫᱮ ᱦᱮᱵᱷ ᱜᱚᱱ, ᱴᱷᱤᱠ ᱜᱮᱭᱟ, ᱪᱟᱞᱟᱣ ᱠᱟᱱᱟ ᱠᱚ, ᱢᱮᱵᱤ ᱱᱤᱛ ᱦᱚᱸ ᱢᱮᱱᱟᱜ ᱠᱚᱜᱮᱭᱟ᱾ ᱳᱠᱮ, ᱪᱟᱞᱟᱣ ᱠᱟᱱᱟ ᱠᱚ, ᱱᱤᱛᱚᱜ ᱩᱱᱠᱩ ᱮᱵᱥᱮᱱᱥ ᱤᱧ ᱯᱷᱤᱞ ᱫᱟ, ᱱᱚᱝᱠᱟ ᱦᱚᱸ ᱞᱟᱹᱭ ᱜᱟᱱᱚᱜᱼᱟ᱾ ᱪᱟᱞᱟᱣ ᱠᱟᱱᱟ ᱠᱚ, ᱩᱱᱠᱩ ᱚᱱᱟ ᱡᱤᱱᱤᱥ ᱥᱟᱶ ᱨᱤᱞᱮᱴᱮᱰᱚᱜ ᱠᱟᱱᱟ, ᱴᱷᱤᱠ ᱜᱮᱭᱟ᱾ ᱛᱟᱦᱞᱮ I have gone to London and maybe ᱱᱤᱛ ᱦᱚᱸ ᱢᱮᱱᱟᱹᱧ ᱜᱮᱭᱟ᱾ Okay, I went to London, ᱪᱟᱞᱟᱣ ᱞᱮᱱᱟᱹᱧ, ᱨᱩᱣᱟᱹᱲᱤᱧ ᱦᱮᱡ ᱠᱟᱹᱱᱟᱹᱧ᱾ And I have gone to London, ᱪᱟᱞᱟᱣ ᱠᱟᱹᱱᱟᱹᱧ, ᱨᱩᱣᱟᱹᱲ ᱠᱟᱹᱱᱟᱹᱧ, ᱪᱟᱞᱟᱜ ᱠᱟᱹᱱᱟᱹᱧ, ᱨᱩᱣᱟᱹᱲ ᱠᱟᱹᱱᱟᱹᱧ, ᱚᱱᱠᱟᱱᱟᱜ ᱢᱤᱫᱴᱟᱝ ᱥᱤᱜᱱᱤᱯᱷᱤᱠᱮᱱᱥ ᱛᱟᱦᱮᱱ ᱠᱟᱱᱟ, ᱢᱤᱱᱥ ᱥᱴᱤᱞ ᱯᱨᱮᱡᱮᱱᱴ ᱨᱮ ᱚᱱᱟ ᱨᱮᱱᱟᱜ ᱮᱯᱷᱮᱠᱴ ᱛᱟᱦᱮᱱ ᱠᱟᱱᱟ᱾ ᱛᱚ just this is the thing, present perfect tense and past indefinite ᱨᱮᱱᱟᱜ᱾